ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱡᱮᱞᱟ ᱨᱮᱱᱟᱜ ᱞᱟᱞᱯᱟᱹᱱᱤᱭᱟᱹ ᱨᱮ ᱢᱮᱱᱟᱜ ᱞᱩᱜᱩᱵᱩᱨᱩ ᱨᱮ ᱞᱩᱜᱩ ᱯᱟᱦᱟᱲ ᱯᱟᱢᱯ ᱥᱴᱳᱨᱮᱡᱽ ᱯᱨᱚᱡᱮᱠᱴ ᱧᱩᱛᱩᱢ ᱛᱮ 1500 ᱢᱮᱜᱟᱣᱟᱴ ᱨᱮᱱᱟᱜ ᱢᱤᱫ hydel pump storage power plant ᱵᱮᱱᱟᱣ ᱨᱮᱱᱟᱜ ᱠᱟᱛᱷᱟ ᱢᱮᱱᱟᱜᱼᱟ᱾ ᱱᱚᱣᱟ ᱯᱟᱱᱛᱷᱟ ᱨᱮ ᱵᱟᱨᱭᱟ ᱰᱮᱢ ᱵᱮᱱᱟᱜᱼᱟ, ᱢᱤᱫᱴᱟᱝ ᱵᱩᱨᱩ ᱨᱮᱫᱚ 1.66 ᱥᱠᱚᱭᱟᱨ ᱠᱤᱞᱳᱢᱤᱴᱟᱨ ᱟᱨ ᱢᱤᱫᱴᱟᱝ ᱵᱩᱨᱩ ᱨᱮᱫᱚ 2.2 ᱥᱠᱚᱭᱟᱨ ᱠᱤᱞᱳᱢᱤᱴᱟᱨ ᱛᱮ ᱫᱟᱜ ᱛᱚᱞ ᱫᱚᱦᱚᱜᱼᱟ᱾ ᱱᱚᱝᱠᱟᱛᱮ ᱥᱟᱱᱛᱟᱲ ᱥᱟᱶᱛᱟ ᱨᱮᱱᱟᱜ ᱫᱷᱚᱨᱚᱢ ᱜᱟᱲ ᱞᱩᱜᱩᱵᱩᱨᱩ ᱮᱥᱮᱨᱚᱜ ᱨᱮᱱᱟᱜ ᱵᱚᱛᱚᱨ ᱢᱮᱱᱟᱜᱼᱟ᱾ ᱚᱱᱟᱛᱮ ᱯᱟᱨᱚᱢᱮᱱ 5 ᱱᱚᱵᱷᱮᱢᱵᱚᱨ 2023 ᱦᱤᱞᱳᱜ ᱞᱟᱞᱯᱟᱹᱱᱤᱭᱟᱹ ᱨᱮ ᱢᱤᱫ ᱨᱟᱸᱜᱟᱣ ᱦᱩᱞᱥᱟᱹᱭ ᱥᱟᱯᱲᱟᱣ ᱞᱮᱱᱟ᱾ ᱚᱱᱟᱨᱮ ᱫᱷᱟᱲ ᱫᱤᱥᱚᱢ ᱪᱟᱨᱮᱛ ᱢᱟᱱᱚᱛᱟᱱ ᱯᱚᱧᱪᱟᱱᱚᱱ ᱥᱚᱨᱮᱱ ᱜᱚᱢᱠᱮ ᱪᱮᱫ ᱠᱚᱭ ᱢᱮᱱ ᱟᱠᱟᱫᱟ, ᱚᱱᱟ ᱜᱮᱵᱚᱱ ᱧᱮᱞ ᱜᱚᱫ ᱞᱮᱜᱮ᱾ विकास के नाम पर आदिवासियों को विस्थापन करना बंद करो। कॉर्पोरेट के दलाल, तुम्हारी दलाली नहीं चलेगी, नहीं चलेगी, नहीं चलेगी। ᱛᱮᱦᱮᱧᱟᱜ ᱱᱚᱣᱟ ᱨᱟᱸᱜᱟᱣ ᱨᱮᱞᱤ ᱨᱮ ᱡᱚᱛᱚ ᱠᱷᱚᱱ ᱥᱚᱨᱮᱥ ᱢᱟᱹᱱ ᱯᱮᱲᱟ, ᱱᱚᱣᱟ ᱡᱮᱜᱮᱛ ᱡᱟᱠᱟᱛ ᱨᱤᱱᱤᱡ ᱫᱮᱥ ᱯᱟᱨᱜᱟᱱᱟ ᱵᱟᱵᱟ ᱢᱟᱹᱱ ᱵᱟᱹᱭᱡᱩ ᱢᱩᱨᱢᱩ, ᱚᱱᱟ ᱥᱟᱶᱛᱮ ᱥᱟᱱᱟᱢ ᱫᱤᱥᱚᱢ ᱨᱮᱱ ᱡᱟᱦᱟᱸ ᱛᱤᱱᱟᱹᱜ ᱜᱮ ᱯᱟᱨᱜᱟᱱᱟ ᱵᱟᱵᱟ ᱠᱚ, ᱚᱱᱟ ᱥᱟᱶᱛᱮ ᱛᱚᱨᱚᱯ ᱯᱟᱨᱜᱟᱱᱟ ᱵᱟᱵᱟ ᱠᱚ, ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱢᱟᱹᱡᱷᱤ ᱦᱚᱯᱚᱱ ᱠᱚ ᱟᱨ ᱢᱟᱹᱡᱷᱤ ᱦᱚᱯᱚᱱ ᱮᱨᱟ ᱠᱚ, ᱥᱟᱱᱟᱢ ᱠᱚ ᱤᱧᱟᱹᱜ ᱯᱟᱦᱴᱟ ᱥᱮᱫ ᱠᱷᱚᱱ ᱟᱹᱰᱤ ᱨᱟᱸᱜᱟᱣ ᱡᱚᱦᱟᱨᱤᱧ ᱪᱟᱞᱮᱫᱟ᱾ ᱡᱚᱛᱚ ᱜᱮᱵᱚᱱ ᱵᱟᱰᱟᱭᱟ ᱡᱮ ᱟᱵᱚ ᱚᱠᱟ ᱟᱱᱟᱴ ᱨᱮᱵᱚᱱ ᱧᱩᱨ ᱟᱠᱟᱱᱟ᱾ ᱛᱮᱦᱮᱧ ᱱᱚᱣᱟ ᱟᱱᱟᱴ ᱡᱟᱦᱟᱸ DVC hydel project ᱞᱮᱠᱟᱛᱮ ᱥᱟᱢᱱᱮ ᱦᱮᱡ ᱟᱠᱟᱱᱟ, ᱱᱚᱣᱟ ᱫᱚ ᱢᱤᱫᱴᱟᱝ ᱢᱩᱠᱷᱲᱟᱹ ᱠᱟᱱᱟ, ᱱᱚᱣᱟ ᱫᱚ ᱢᱤᱫᱴᱟᱝ ᱥᱟᱢᱱᱮ ᱨᱮᱱᱟᱜ ᱨᱩᱯ ᱠᱟᱱᱟ᱾ ᱢᱮᱱᱠᱷᱟᱱ ᱱᱚᱣᱟ ᱛᱟᱭᱱᱚᱢ ᱨᱮ ᱡᱟᱦᱟᱸ ᱛᱤᱱ ᱢᱟᱨᱟᱝ ᱠᱟᱛᱷᱟ ᱢᱮᱱᱟᱜᱼᱟ, ᱡᱟᱦᱟᱸ ᱛᱤᱱ ᱢᱟᱨᱟᱝ ᱠᱟᱹᱦᱱᱤ ᱢᱮᱱᱟᱜᱼᱟ, ᱚᱱᱟ ᱵᱟᱰᱟᱭ ᱨᱮᱱᱟᱜ ᱟᱹᱰᱤ ᱞᱟᱹᱠᱛᱤ ᱢᱮᱱᱟᱜᱼᱟ᱾ ᱛᱮᱦᱮᱧ ᱱᱚᱣᱟ DVC hydel project central government ᱟᱜ ᱤᱱᱤᱥᱤᱭᱮᱥᱚᱱ ᱛᱮ ᱟᱵᱚᱣᱟᱜ ᱢᱟᱭᱟᱢᱮ ᱛᱩᱱᱩᱢ ᱮᱫᱟ, ᱡᱮ ᱱᱩᱠᱩᱣᱟᱜ ᱢᱟᱭᱟᱢ ᱛᱤᱱᱟᱹᱜ ᱫᱟᱹᱲ ᱮᱫᱟᱭ, ᱞᱚᱞᱚ ᱢᱮᱱᱟᱜᱼᱟ ᱥᱮ ᱨᱮᱭᱟᱲ ᱢᱮᱱᱟᱜᱼᱟ᱾ ᱠᱤᱪᱷᱩ ᱫᱤᱱ ᱞᱟᱦᱟᱨᱮ ᱡᱚᱠᱷᱚᱱ ᱱᱚᱣᱟ ᱦᱟᱭᱰᱮᱞ ᱯᱨᱚᱡᱮᱠᱴ ᱤᱫᱤ ᱠᱟᱛᱮ ᱱᱚᱰᱮᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱥᱚᱨᱠᱟᱨ ᱴᱷᱮᱱ ᱞᱮ ᱪᱟᱞᱟᱣ ᱞᱮᱱᱟ, ᱩᱱᱤ ᱞᱟᱹᱭ ᱠᱮᱫᱟᱭ ᱡᱮ ᱱᱚᱰᱮ ᱡᱷᱟᱲᱠᱷᱚᱸᱰ ᱥᱚᱨᱠᱟᱨ ᱨᱮᱱᱟᱜ ᱫᱚ ᱠᱳᱱᱳ ᱠᱟᱛᱷᱟ ᱜᱮ ᱵᱟᱹᱱᱩᱜ ᱟᱹᱱᱤᱡ᱾ ᱢᱮᱱᱠᱷᱟᱱ ᱜᱚᱢᱠᱮ, ᱱᱚᱣᱟ ᱠᱩᱞᱤ ᱥᱟᱱᱟ ᱞᱤᱧᱟ ᱡᱮ ᱥᱮᱱᱴᱨᱟᱞ ᱜᱚᱵᱷᱚᱨᱱᱢᱮᱱᱴ ᱡᱩᱫᱤ ᱱᱚᱣᱟ ᱯᱨᱚᱡᱮᱠᱴ ᱮ ᱯᱷᱮᱰ ᱟᱠᱟᱜᱼᱟ ᱟᱨ ᱣᱤᱫᱟᱣᱩᱴ ᱱᱳᱴᱤᱯᱷᱤᱠᱮᱥᱚᱱ ᱥᱴᱮᱴ ᱜᱚᱵᱷᱚᱨᱱᱢᱮᱱᱴ ᱟᱜ ᱡᱩᱫᱤ ᱱᱚᱰᱮ ᱥᱟᱯᱳᱨᱴ ᱵᱟᱭ ᱛᱟᱦᱮᱱ ᱠᱟᱱᱟ, ᱮᱱᱠᱷᱟᱱ ᱚᱠᱟ ᱞᱮᱠᱟᱛᱮ ᱱᱚᱰᱮ ᱡᱤᱭᱳᱞᱚᱡᱤᱠᱟᱞ ᱥᱟᱨᱵᱷᱮ ᱦᱩᱭᱩᱜ ᱠᱟᱱᱟ? ᱟᱫᱚ ᱚᱱᱟ ᱛᱮᱞᱤᱧ ᱞᱟᱹᱭᱟ, ᱱᱚᱣᱟ ᱡᱟᱦᱟᱸ ᱞᱮᱠᱟ ᱜᱮ ᱦᱩᱭᱩᱜ ᱠᱟᱱᱟ, ᱱᱚᱣᱟ ᱫᱚ ᱵᱟᱱᱟᱨ ᱜᱮ ᱪᱟᱴᱴᱮ ᱵᱟᱴᱴᱮ ᱠᱟᱱᱟ᱾ ᱟᱫᱚ ᱚᱱᱟᱛᱮ ᱟᱹᱞᱤᱧ ᱫᱚᱞᱤᱧ ᱞᱟᱹᱭᱟ, ᱱᱚᱣᱟ ᱵᱟᱱᱟᱨ ᱥᱚᱨᱠᱟᱨ ᱜᱮ ᱧᱮᱞ ᱪᱚᱱᱚᱜ ᱠᱤᱱ ᱢᱟ᱾ ᱟᱨ ᱟᱵᱚᱣᱟᱜ ᱡᱟᱦᱟᱸ ᱟᱥᱚᱞ ᱡᱮ ᱪᱮᱫ ᱞᱮᱠᱟᱨᱮ ᱱᱚᱣᱟ ᱵᱚᱱ ᱵᱟᱧᱪᱟᱣᱟ, ᱛᱮᱦᱮᱧ ᱜᱮ ᱱᱚᱰᱮ ᱵᱟᱵᱞᱤ ᱥᱚᱨᱮᱱ ᱚᱫᱷᱭᱚᱠᱥ ᱛᱟᱹᱠᱤᱱ ᱠᱤᱱ ᱞᱟᱹᱭ ᱠᱮᱫᱟ ᱡᱮ 10 ᱠᱤᱞᱳᱢᱤᱴᱟᱨ ᱰᱤᱥᱴᱮᱱᱥ ᱨᱮ ᱡᱩᱫᱤ ᱫᱟᱜ ᱛᱚᱞᱚᱜᱚᱜᱼᱟ, ᱚᱱᱟ ᱦᱟᱭᱰᱮᱞ ᱯᱟᱢᱯ ᱯᱨᱚᱡᱮᱠᱴ ᱥᱤᱫᱷᱟᱹ ᱱᱚᱰᱮ ᱟᱵᱚᱣᱟᱜ ᱞᱩᱜᱩ ᱵᱟᱵᱟ ᱴᱷᱮᱱ ᱥᱮᱴᱮᱨᱚᱜᱼᱟ ᱟᱨ ᱫᱟᱜ ᱛᱮᱵᱚᱱ ᱯᱮᱨᱮᱡᱚᱜᱼᱟ᱾ ᱥᱟᱹᱨᱤ ᱠᱟᱛᱷᱟ ᱠᱟᱱ ᱜᱮᱭᱟ᱾ ᱟᱹᱞᱤᱧ ᱚᱱᱟ ᱤᱫᱤ ᱠᱟᱛᱮ ᱱᱚᱣᱟ ᱜᱮ ᱡᱚᱛᱚ ᱦᱚᱲ ᱴᱷᱮᱱ ᱞᱟᱹᱞᱟᱹᱭ ᱥᱟᱱᱟ ᱞᱤᱧᱟ ᱡᱮ ᱟᱵᱚᱣᱟᱜ ᱥᱚᱢᱟᱡᱽ ᱟᱵᱚ ᱵᱚᱱ ᱵᱟᱧᱪᱟᱣ ᱢᱟ᱾ ᱱᱤᱛᱚᱜ ᱦᱚᱸ ᱟᱵᱚᱨᱮᱱ ᱢᱟᱹᱱᱢᱤ ᱱᱚᱣᱟ ᱥᱚᱢᱟᱡᱽ ᱵᱮᱵᱚᱥᱛᱷᱟ ᱠᱚ ᱦᱤᱲᱤᱧ ᱠᱮᱫᱟ᱾ ᱛᱮᱦᱮᱧ ᱟᱹᱛᱩ ᱨᱮ ᱡᱩᱫᱤ ᱢᱟᱹᱡᱷᱤ ᱢᱮᱱᱟᱭᱟ, ᱮᱱᱠᱷᱟᱱ ᱢᱟᱹᱡᱷᱤ ᱪᱮᱛᱟᱱ ᱨᱮ ᱯᱩᱲᱥᱤ ᱢᱟᱹᱡᱷᱤ ᱢᱮᱱᱟᱜ ᱠᱚᱣᱟ᱾ ᱛᱤᱱᱟᱹᱜ ᱦᱚᱲ ᱵᱚᱱ ᱵᱟᱲᱟᱭᱟ? ᱵᱟᱲᱟᱭᱟᱵᱚᱱ ᱠᱤ? ᱟᱨ ᱢᱚᱬᱮ ᱜᱚᱴᱟᱝ ᱯᱩᱲᱥᱤ, ᱵᱟᱝᱠᱷᱟᱱ 10 ᱴᱤ ᱯᱩᱲᱥᱤ ᱠᱟᱛᱮ ᱢᱤᱫᱴᱟᱝ ᱛᱚᱨᱚᱯ ᱯᱟᱨᱜᱟᱱ ᱢᱮᱱᱟᱭᱟ, ᱚᱱᱟ ᱵᱚᱱ ᱵᱟᱲᱟᱭᱟ ᱠᱤ? ᱛᱤᱱᱟᱹᱜ ᱦᱚᱲ ᱵᱚᱱ ᱵᱟᱲᱟᱭ ᱠᱟᱱᱟ ᱵᱮᱵᱚᱥᱛᱷᱟ? ᱟᱨ ᱱᱚᱣᱟ ᱛᱚᱨᱚᱯ ᱯᱟᱨᱜᱟᱱᱟ ᱪᱮᱛᱟᱱ ᱨᱮ ᱢᱤᱫᱴᱟᱝ ᱫᱤᱥᱚᱢ ᱢᱮᱱᱟᱜᱼᱟ, ᱡᱟᱦᱟᱸ ᱫᱚ ᱵᱟᱨᱟ ᱫᱤᱥᱚᱢ, ᱫᱷᱟᱲ ᱫᱤᱥᱚᱢ, ᱠᱩᱪᱩᱝ ᱫᱤᱥᱚᱢ, ᱵᱚᱸᱜᱟ ᱫᱤᱥᱚᱢ, ᱥᱤᱠᱟᱨ ᱫᱤᱥᱚᱢ, ᱱᱚᱣᱟ ᱡᱚᱛᱚ ᱫᱤᱥᱚᱢ ᱨᱮ ᱯᱟᱨᱜᱟᱱᱟ ᱢᱮᱱᱟᱜ ᱠᱚᱣᱟ᱾ ᱛᱤᱱᱟᱹᱜ ᱦᱚᱲ ᱵᱚᱱ ᱵᱟᱲᱟᱭᱟ? ᱵᱟᱲᱟᱭᱟᱵᱚᱱ ᱠᱤ? ᱟᱨ ᱡᱩᱫᱤ ᱵᱚᱱ ᱵᱟᱲᱟᱭᱟ, ᱛᱟᱦᱞᱮ ᱱᱚᱣᱟ ᱜᱮ ᱥᱚᱢᱟᱡᱽ ᱵᱮᱵᱚᱥᱛᱷᱟ ᱠᱟᱱ ᱛᱟᱵᱚᱱᱟ᱾ ᱟᱨ ᱚᱱᱟ ᱪᱮᱛᱟᱱ ᱨᱮ ᱡᱚᱛᱚ ᱫᱤᱥᱚᱢ ᱠᱚ ᱢᱩᱫᱽᱨᱮ ᱢᱤᱫᱴᱟᱝ ᱫᱮᱥ ᱯᱟᱨᱜᱟᱱᱟ ᱢᱮᱱᱟᱭᱟ᱾ ᱟᱨ ᱩᱱᱤ ᱫᱮᱥ ᱯᱟᱨᱜᱟᱱᱟ ᱧᱩᱛᱩᱢ ᱫᱚ ᱪᱤᱞᱤ? ᱵᱟᱹᱭᱡᱩ ᱢᱩᱨᱢᱩ, ᱢᱟᱹᱱ ᱵᱟᱹᱭᱡᱩ ᱢᱩᱨᱢᱩ, ᱡᱟᱦᱟᱸ ᱫᱚ ᱫᱷᱟᱲ ᱫᱤᱥᱚᱢ ᱯᱟᱨᱜᱟᱱᱟ ᱠᱟᱱᱟ᱾ ᱟᱫᱚ ᱟᱵᱚᱣᱟᱜ ᱡᱟᱦᱟᱸ ᱞᱳᱠᱛᱟᱱᱛᱨᱤᱠ ᱥᱤᱥᱴᱮᱢ ᱫᱚ ᱟᱹᱰᱤ ᱜᱮ ᱢᱟᱨᱮᱭᱟ᱾ ᱡᱚᱭᱯᱟᱞ ᱥᱤᱝ ᱢᱩᱱᱰᱟᱭ ᱞᱟᱹᱭ ᱞᱮᱫᱟ, ᱡᱩᱫᱤ ᱞᱳᱠᱛᱚᱱᱛᱨᱚ ᱵᱟᱰᱟᱭ ᱥᱟᱱᱟ ᱵᱚᱱᱟ, ᱮᱱᱠᱷᱟᱱ ᱟᱹᱫᱤᱵᱟᱹᱥᱤ ᱴᱷᱮᱱ ᱪᱟᱞᱟᱜ ᱵᱚᱱ᱾ ᱟᱫᱚ ᱚᱱᱟ ᱤᱫᱤ ᱠᱟᱛᱮ ᱜᱮ ᱡᱩᱫᱤ ᱟᱹᱰᱤ ᱰᱷᱮᱨ ᱟᱵᱚᱨᱮᱱ ᱯᱟᱨᱜᱟᱱᱟ ᱢᱮᱱᱟᱜ ᱠᱚᱣᱟ, ᱩᱱᱠᱩ ᱡᱩᱫᱤ ᱮᱢᱯᱤ ᱠᱟᱱᱟ ᱠᱚ, ᱛᱟᱦᱞᱮ ᱯᱨᱟᱭᱤᱢ ᱢᱤᱱᱤᱥᱴᱟᱨ ᱫᱚ ᱚᱠᱚᱭ ᱠᱟᱱᱟᱭ? ᱫᱮᱥ ᱯᱟᱨᱜᱟᱱᱟ ᱠᱟᱱᱟᱭ᱾ ᱱᱤᱛᱚᱜ ᱟᱵᱚᱣᱟᱜ ᱡᱷᱟᱲᱠᱷᱚᱸᱰ ᱫᱤᱥᱚᱢ ᱥᱩᱢᱩᱝ ᱫᱚ ᱵᱟᱝ ᱜᱮ, ᱵᱮᱝᱜᱚᱞ ᱫᱤᱥᱚᱢ ᱨᱮ, ᱩᱲᱤᱥᱥᱟ ᱫᱤᱥᱚᱢ ᱨᱮ, ᱡᱚᱛᱚ ᱮᱞᱟᱠᱟ ᱨᱮᱜᱮ ᱫᱮᱥ ᱯᱟᱨᱜᱟᱱᱟ ᱠᱚ ᱵᱮᱱᱟᱣ ᱡᱩᱛ ᱟᱠᱟᱱᱟ᱾ ᱳᱭ ᱪᱮᱫ ᱠᱟᱱᱟ ᱱᱚᱣᱟ ᱵᱮᱵᱚᱥᱛᱷᱟ ᱫᱚ? ᱟᱫᱚ ᱚᱱᱟ ᱛᱮᱞᱤᱧ ᱞᱟᱹᱭᱟ ᱡᱮ ᱵᱮᱵᱚᱥᱛᱷᱟ ᱢᱟᱲᱟᱝ ᱵᱚᱱ ᱵᱟᱲᱟᱭ ᱢᱟ, ᱟᱨ ᱵᱮᱵᱚᱥᱛᱷᱟ ᱛᱟᱞᱟ ᱛᱮᱜᱮ ᱟᱵᱚ ᱵᱚᱱ ᱞᱟᱹᱲᱦᱟᱹᱭ ᱫᱟᱲᱮᱭᱟᱜᱼᱟ᱾ ᱡᱟᱦᱟᱸ ᱫᱚ ᱠᱟᱛᱷᱟ ᱠᱟᱱᱟ ᱡᱮ ᱨᱟᱡᱽᱱᱤᱛᱤ ᱨᱮᱱᱟᱜ, ᱡᱮ ᱟᱵᱚ ᱱᱚᱰᱮ ᱡᱟᱦᱟᱸ ᱛᱤᱱᱟᱹᱜ ᱜᱮᱵᱚᱱ ᱥᱮᱞᱮᱫ ᱟᱠᱟᱱ, ᱵᱚᱱ ᱥᱮᱴᱮᱨ ᱟᱠᱟᱱ, ᱞᱩᱛᱩᱨ ᱨᱮᱵᱚᱱ ᱨᱮᱵᱮᱫ ᱠᱟᱜ ᱢᱟ᱾ ᱛᱮᱦᱮᱧ ᱱᱚᱰᱮ ᱨᱟᱸᱜᱟᱣ ᱨᱮᱞᱤ ᱠᱟᱛᱮ ᱡᱟᱦᱟᱸ ᱯᱨᱚᱥᱛᱟᱵᱚᱱᱟ ᱵᱚᱱ ᱵᱷᱮᱡᱟᱭᱟ, ᱚᱱᱟ ᱨᱟᱥᱴᱨᱚᱯᱚᱛᱤ ᱴᱷᱮᱱ ᱪᱟᱞᱟᱜᱼᱟ, ᱚᱱᱟ ᱨᱟᱡᱽᱡᱚᱯᱟᱞ ᱴᱷᱮᱱ ᱪᱟᱞᱟᱜᱼᱟ, ᱚᱱᱟ ᱢᱩᱠᱷᱭᱚᱢᱚᱱᱛᱨᱤ ᱴᱷᱮᱱ ᱪᱟᱞᱟᱜᱼᱟ, ᱮᱥᱴᱤ ᱠᱚᱢᱤᱥᱚᱱᱟᱨᱤ ᱴᱷᱮᱱ ᱪᱟᱞᱟᱜᱼᱟ, ᱟᱫᱚ ᱮᱥᱴᱤ ᱢᱤᱱᱤᱥᱴᱟᱨ ᱴᱷᱮᱱ ᱦᱚᱸ ᱪᱟᱞᱟᱜᱼᱟ᱾ ᱱᱚᱣᱟ ᱟᱵᱚ ᱫᱮᱠᱷᱟᱣ ᱨᱮᱱᱟᱜ ᱠᱟᱱᱟ ᱡᱮ ᱟᱵᱚ ᱛᱮᱦᱮᱧ ᱵᱚᱱ ᱨᱟᱸᱜᱟᱣ ᱟᱠᱟᱱᱟ᱾ ᱟᱵᱚ ᱡᱚᱛᱚ ᱠᱷᱚᱱ ᱞᱟᱦᱟᱨᱮ ᱱᱚᱣᱟ ᱵᱟᱲᱟᱭ ᱦᱩᱭᱩᱜ ᱛᱟᱵᱚᱱᱟ, ᱛᱮᱦᱮᱧ ᱡᱟᱦᱟᱸ ᱜᱟᱹᱰᱤ ᱦᱮᱡ ᱟᱠᱟᱱᱟ ᱥᱮᱛᱟᱜ ᱨᱮ, ᱚᱱᱟ ᱜᱟᱹᱰᱤ ᱛᱮᱦᱮᱧ ᱛᱷᱟᱱᱟ ᱨᱮ ᱢᱮᱱᱟᱜᱼᱟ᱾ ᱪᱮᱫᱟᱜ ᱢᱮᱱᱟᱜᱼᱟ? ᱚᱱᱟ ᱵᱟᱥ ᱱᱤᱛᱚᱜ ᱦᱟᱹᱵᱤᱡ ᱵᱟᱠᱚ ᱟᱲᱟᱜ ᱟᱠᱟᱫᱼᱟ, ᱚᱱᱟ ᱵᱟᱥ ᱱᱤᱛᱚᱜ ᱦᱚᱸ ᱛᱷᱟᱱᱟ ᱨᱮᱜᱮ ᱢᱮᱱᱟᱜᱼᱟ᱾ ᱱᱚᱣᱟ ᱵᱚᱱ ᱵᱟᱲᱟᱭ ᱢᱟ᱾ ᱟᱫᱚ ᱚᱱᱟᱛᱮ ᱟᱹᱞᱤᱧ ᱫᱚᱞᱤᱧ ᱞᱟᱹᱭᱟ ᱡᱮ ᱚᱱᱟ ᱵᱟᱥ ᱪᱮᱫ ᱞᱮᱠᱟᱨᱮ ᱚᱱᱟ ᱥᱟᱦᱟᱜᱼᱟ, ᱚᱱᱟ ᱚᱰᱚᱠ ᱦᱩᱭᱩᱜᱼᱟ, ᱚᱱᱟ ᱨᱮᱱᱟᱜ ᱦᱚᱸ ᱱᱚᱰᱮ ᱟᱵᱚ ᱩᱭᱦᱟᱹᱨ ᱦᱩᱭᱩᱜ ᱛᱟᱵᱚᱱᱟ᱾ ᱟᱫᱚ ᱚᱱᱠᱟᱱᱟᱜ ᱜᱮ ᱛᱮᱦᱮᱧ ᱡᱩᱫᱤ ᱚᱸᱰᱮ ᱟᱵᱚ ᱢᱚᱬᱮ ᱜᱚᱴᱮᱡ, 10 ᱜᱚᱴᱮᱡ ᱡᱩᱫᱤ ᱱᱩᱠᱩ ᱵᱷᱟᱜᱽᱣᱟ ᱟᱵᱚ ᱠᱚ ᱮᱥᱮᱫᱮᱫ ᱵᱚᱱᱟ, ᱛᱟᱦᱞᱮ ᱟᱵᱚᱣᱟᱜ ᱢᱟᱭᱟᱢ ᱫᱚ ᱠᱤ ᱦᱟᱹᱯᱤᱫ ᱩᱛᱟᱹᱨᱮᱱᱟ? ᱴᱟᱴᱟ ᱨᱮᱱ ᱠᱚᱲᱟ ᱥᱮᱱ ᱠᱟᱛᱮ ᱡᱚᱠᱷᱚᱱ ᱨᱳᱰ ᱠᱚ ᱵᱚᱱᱫᱚ ᱠᱮᱫᱟ, ᱤᱱᱟᱹ ᱠᱷᱟᱱ ᱠᱚ ᱴᱷᱤᱠᱟᱹ ᱠᱮᱫᱟ ᱡᱮ ᱵᱟᱝᱟ, ᱱᱚᱰᱮ ᱫᱚ ᱢᱟᱭᱟᱢ ᱡᱚᱨᱚᱜᱼᱟ᱾ ᱮᱨᱯᱚᱨ ᱚᱱᱟ ᱠᱷᱟᱱ ᱜᱮ ᱡᱚᱛᱚ ᱨᱳᱰ ᱨᱟᱥᱛᱟ ᱠᱷᱩᱞᱟᱹᱣ ᱮᱱᱟ ᱟᱨ ᱡᱚᱛᱚ ᱜᱟᱹᱰᱤ ᱥᱮᱴᱮᱨ ᱮᱱᱟ᱾ ᱨᱟᱸᱜᱟᱣ ᱫᱚ ᱚᱱᱟ ᱜᱮᱠᱚ ᱢᱮᱛᱟᱜᱼᱟ᱾ ᱨᱟᱸᱜᱟᱣ ᱫᱚ ᱨᱚᱲ ᱠᱟᱛᱷᱟ ᱫᱚ ᱵᱟᱝ ᱠᱟᱱᱟ, ᱨᱟᱸᱜᱟᱣ ᱫᱚ ᱵᱷᱤᱛᱤᱨ ᱠᱷᱚᱱ ᱦᱚᱸ ᱠᱟᱛᱷᱟ ᱠᱟᱱᱟ᱾ ᱟᱫᱚ ᱚᱱᱟ ᱤᱫᱤ ᱠᱟᱛᱮ ᱞᱤᱧ ᱞᱟᱹᱭᱟ ᱡᱮ ᱞᱩᱛᱩᱨ ᱨᱮᱵᱚᱱ ᱨᱮᱵᱮᱫ ᱢᱟ ᱟᱨ ᱥᱚᱢᱟᱡᱽ ᱵᱮᱵᱚᱥᱛᱷᱟ ᱵᱚᱱ ᱯᱟᱸᱡᱟᱭ ᱢᱟ᱾ ᱟᱨ ᱥᱚᱢᱟᱡᱽ ᱢᱮᱱᱛᱮ ᱡᱟᱦᱟᱸ ᱛᱤᱱᱟᱹᱜ ᱵᱚᱱ ᱥᱚᱢᱤᱛᱤ ᱟᱠᱟᱜᱼᱟ, ᱥᱚᱢᱟᱡᱽ ᱢᱮᱱᱛᱮ ᱡᱟᱦᱟᱸ ᱛᱤᱱᱟᱹᱜ ᱵᱚᱱ ᱨᱮᱡᱤᱥᱴᱨᱮᱥᱚᱱ ᱟᱠᱟᱜᱼᱟ, ᱥᱟᱵᱫᱷᱟᱱᱚᱜ ᱛᱟᱵᱚᱱ ᱯᱮ᱾ ᱱᱚᱝᱠᱟᱱᱟᱜ ᱠᱟᱹᱴᱤᱡ ᱠᱟᱹᱴᱤᱡ ᱥᱚᱢᱤᱛᱤ ᱟᱨ ᱠᱟᱹᱴᱤᱡ ᱠᱟᱹᱴᱤᱡ ᱥᱚᱝᱜᱚᱴᱷᱚᱱ ᱵᱮᱱᱟᱣ ᱠᱟᱛᱮ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱥᱚᱢᱟᱡᱽ ᱫᱚ ᱟᱵᱚᱣᱟᱜ ᱫᱚ ᱵᱮᱵᱚᱥᱛᱷᱟ ᱠᱟᱱᱟ᱾ ᱮᱡ ᱯᱟᱨ ᱠᱚᱱᱥᱴᱤᱴᱤᱭᱩᱥᱚᱱ, ᱥᱚᱝᱵᱤᱫᱷᱟᱱ ᱨᱮᱱᱟᱜ ᱚᱱᱩᱪᱷᱮᱫ 13(3) ᱨᱮ ᱚᱞ ᱢᱮᱱᱟᱜᱼᱟ, ᱠᱟᱥᱴᱚᱢᱥ ᱮᱱᱰ ᱤᱭᱩᱡᱮᱥ᱾ ᱟᱫᱚ ᱟᱵᱚ ᱛᱤᱱᱟᱹᱜ ᱠᱟᱥᱴᱚᱢᱥ ᱮᱱᱰ ᱤᱭᱩᱡᱮᱥ ᱵᱚᱱ ᱵᱟᱲᱟᱭᱟ? ᱡᱚᱛᱚ ᱜᱮᱛᱚ ᱵᱚᱱ ᱯᱷᱩᱞ ᱯᱮᱱᱴ ᱟᱠᱟᱱ᱾ ᱠᱚᱢ ᱥᱮ ᱠᱚᱢ ᱛᱮᱦᱮᱧ ᱞᱮᱠᱟᱱ ᱫᱤᱱ ᱨᱮᱛᱚ ᱫᱷᱩᱛᱤ ᱫᱚ ᱦᱚᱨᱚᱜ ᱫᱚᱨᱠᱟᱨ, ᱯᱟᱹᱧᱪᱤ ᱫᱚ ᱦᱚᱨᱚᱜ ᱫᱚᱨᱠᱟᱨ᱾ ᱛᱤᱱᱟᱹᱜ ᱵᱚᱱ ᱥᱟᱦᱮᱵ ᱟᱠᱟᱱᱟ? ᱜᱟᱯᱟ ᱠᱷᱚᱱ ᱡᱩᱫᱤ ᱱᱚᱝᱠᱟᱱᱟᱜ ᱨᱟᱸᱜᱟᱣ ᱨᱮᱞᱤ ᱨᱮ ᱡᱟᱦᱟᱸᱭ ᱠᱚᱜᱮ ᱞᱤᱧ ᱧᱮᱞ ᱧᱟᱢ ᱠᱚᱣᱟ ᱯᱷᱩᱞ ᱯᱮᱱᱴ ᱟᱛᱮ, ᱛᱟᱦᱞᱮ ᱫᱚ ᱢᱚᱱᱮ ᱠᱟᱜ ᱯᱮ ᱚᱱᱟ ᱥᱮᱫ ᱜᱮ ᱥᱟᱨ ᱫᱚ ᱛᱩᱧᱩᱜᱚᱜᱼᱟ᱾ ᱥᱟᱨ ᱟᱹᱜᱩ ᱟᱠᱟᱱᱟ, ᱥᱟᱨ ᱫᱚ ᱛᱩᱧᱩᱜᱚᱜᱼᱟ᱾ ᱢᱟᱲᱟᱝ ᱱᱤᱡᱮ ᱵᱚᱱ ᱥᱩᱫᱷᱟᱹᱨᱚᱜ ᱢᱟ ᱟᱨ ᱛᱟᱨᱯᱚᱨᱮ ᱦᱚᱲ ᱵᱚᱱ ᱥᱩᱫᱷᱟᱹᱨ ᱠᱚᱣᱟ᱾ ᱟᱫᱚ ᱚᱱᱟ ᱤᱫᱤ ᱠᱟᱛᱮ ᱨᱟᱸᱜᱟᱣ ᱨᱮᱱᱟᱜ ᱢᱟᱱᱮ ᱫᱚ ᱦᱩᱭᱩᱜ ᱠᱟᱱᱟ ᱥᱚᱢᱟᱡᱽ ᱵᱮᱵᱚᱥᱛᱷᱟ ᱢᱟᱲᱟᱝ ᱵᱚᱱ ᱠᱮᱴᱮᱡᱟ, ᱟᱨ ᱥᱚᱢᱟᱡᱽ ᱵᱮᱵᱚᱥᱛᱷᱟ ᱵᱚᱱ ᱠᱮᱴᱮᱡ ᱞᱮᱱᱠᱷᱟᱱ ᱛᱮᱦᱮᱧ ᱱᱩᱠᱩ ᱡᱟᱦᱟᱸ ᱛᱤᱱᱟᱹᱜ ᱠᱚ ᱟᱵᱚ ᱠᱚ ᱠᱚᱪᱞᱚᱱᱮᱫ ᱵᱚᱱᱟ᱾ ᱢᱩᱪᱟᱹᱫ ᱨᱮ ᱢᱤᱫᱴᱟᱝ ᱠᱟᱛᱷᱟ ᱞᱤᱧ ᱞᱟᱹᱭᱟ, ᱛᱮᱦᱮᱧ ᱢᱟᱨᱟᱝ ᱵᱩᱨᱩ ᱡᱟᱦᱟᱸ ᱞᱮᱠᱟ ᱠᱚᱪᱞᱚᱱ ᱨᱮ ᱢᱮᱱᱟᱭᱟ ᱡᱩᱜᱽ ᱡᱟᱦᱮᱨ ᱜᱟᱲ, ᱟᱵᱚ ᱚᱱᱟ ᱞᱮᱠᱟ ᱱᱤᱛᱚᱜ ᱥᱩᱫᱷᱨᱟᱹᱜ ᱦᱩᱭᱩᱜ ᱛᱟᱵᱚᱱᱟ᱾ ᱚᱱᱟ ᱞᱮᱠᱟ ᱞᱩᱜᱩ ᱵᱩᱨᱩ ᱟᱵᱚᱣᱟᱜ ᱛᱤᱱᱟᱹᱜ ᱮᱨᱤᱭᱟ ᱠᱟᱱ ᱛᱟᱵᱚᱱᱟ, ᱱᱚᱣᱟ ᱮᱨᱤᱭᱟ ᱱᱳᱴᱤᱯᱷᱤᱠᱮᱥᱚᱱ ᱡᱟᱹᱨᱤ ᱦᱩᱭᱩᱜ ᱛᱟᱭᱟ ᱥᱚᱨᱠᱟᱨ᱾ ᱟᱨ ᱱᱳᱴᱤᱯᱷᱤᱠᱮᱥᱚᱱ ᱡᱟᱹᱨᱤ ᱛᱤᱱ ᱫᱤᱱ ᱛᱮ? ᱣᱤᱫᱤᱱ 6 ᱢᱟᱱᱛᱷ᱾ ᱛᱤᱱᱟᱹᱜ ᱵᱚᱱ ᱨᱮᱸᱜᱮᱡ ᱠᱟᱱᱟ? 6 ᱪᱟᱸᱫᱚ ᱵᱷᱤᱛᱤᱨ ᱛᱮ ᱱᱩᱭ ᱥᱚᱨᱠᱟᱨ ᱱᱚᱣᱟ ᱱᱳᱴᱤᱯᱷᱤᱠᱮᱥᱚᱱ ᱦᱩᱭᱩᱜ ᱫᱚᱨᱠᱟᱨ ᱡᱮ ᱞᱩᱜᱩ ᱵᱩᱨᱩ ᱫᱚ ᱥᱟᱱᱛᱟᱲ ᱠᱚ ᱫᱷᱚᱨᱢ ᱥᱛᱷᱚᱞ ᱠᱟᱱᱟ᱾ ᱱᱚᱣᱟ ᱥᱟᱹᱨᱤ ᱠᱟᱛᱷᱟ ᱠᱟᱱᱟ ᱥᱮ ᱵᱟᱝ ᱠᱟᱱᱟ? 6 ᱪᱟᱸᱫᱚ ᱵᱷᱤᱛᱤᱨ ᱛᱮ ᱡᱩᱫᱤ ᱵᱟᱭ ᱠᱚᱨᱟᱣᱟ, ᱛᱟᱦᱞᱮ ᱫᱚᱥᱟᱨ ᱨᱟᱸᱜᱟᱣ ᱨᱮᱞᱤ ᱫᱚ ᱟᱜᱼᱥᱟᱨ ᱟᱨ ᱢᱟᱭᱟᱢ ᱛᱮᱜᱮ ᱦᱩᱭᱩᱜᱼᱟ᱾ ᱦᱩᱭᱩᱜᱼᱟ ᱥᱮ ᱵᱟᱝ ᱜᱮ? ᱢᱟᱭᱟᱢ ᱵᱚᱸᱜᱟ ᱥᱟᱱᱛᱟᱲ, ᱢᱟᱭᱟᱢ ᱛᱮ ᱡᱚᱠᱷᱚᱱ ᱵᱚᱱ ᱵᱚᱸᱜᱟᱭᱟ, ᱮᱱᱠᱷᱟᱱ ᱢᱟᱭᱟᱢ ᱮᱢᱚᱜ ᱫᱚ ᱟᱞᱚᱵᱚᱱ ᱵᱚᱛᱚᱨᱚᱜ ᱢᱟ᱾ ᱱᱚᱝᱠᱟ ᱞᱮᱪᱨᱮ ᱞᱮᱱᱠᱷᱟᱱ ᱫᱚ ᱵᱟᱭ ᱜᱟᱱᱚᱜᱼᱟ᱾ ᱟᱵᱚᱨᱮᱱ ᱜᱮ ᱯᱩᱨᱵᱚ ᱯᱩᱨᱩᱥ ᱥᱤᱫᱩ, ᱠᱟᱹᱱᱦᱩ, ᱪᱟᱸᱫ, ᱵᱷᱟᱭᱨᱚ, ᱯᱷᱩᱞᱳ, ᱡᱷᱟᱱᱚ ᱡᱚᱠᱷᱚᱱ ᱢᱟᱭᱟᱢ ᱠᱤᱱ ᱮᱢ ᱞᱮᱫᱟ, ᱮᱱᱠᱷᱟᱱ ᱟᱵᱚᱣᱟᱜ ᱫᱤᱥᱚᱢ ᱵᱟᱧᱪᱟᱣ ᱟᱠᱟᱱᱟ, ᱟᱹᱨᱤᱪᱟᱹᱞᱤ ᱵᱟᱧᱪᱟᱣ ᱟᱠᱟᱱᱟ, ᱟᱵᱚ ᱵᱚᱱ ᱵᱟᱧᱪᱟᱣ ᱟᱠᱟᱱᱟ᱾ ᱢᱮᱱᱠᱷᱟᱱ ᱱᱤᱛᱚᱜ ᱟᱵᱚ ᱚᱱᱟ ᱵᱟᱧᱪᱟᱣ ᱦᱟᱥᱟ ᱢᱟᱨᱟᱝ ᱵᱩᱨᱩ, ᱡᱩᱜᱽ ᱡᱟᱦᱮᱨ ᱜᱟᱲ, ᱞᱩᱜᱩ ᱵᱩᱨᱩ ᱟᱨ ᱟᱡᱚᱫᱤᱭᱟᱹ ᱵᱩᱨᱩ, ᱵᱟᱝ ᱵᱚᱱ ᱵᱟᱧᱪᱟᱣ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱟᱹᱞᱤᱧ ᱞᱤᱧ ᱞᱟᱹᱭᱟ ᱡᱮ ᱢᱟᱭᱟᱢ ᱵᱚᱱ ᱞᱚᱞᱚᱭᱟ ᱟᱨ ᱱᱚᱣᱟ ᱵᱚᱱ ᱞᱟᱹᱞᱟᱹᱭᱟ ᱡᱮ ᱟᱞᱮᱭᱟᱜ ᱡᱩᱫᱤ ᱫᱟᱹᱵᱤ ᱟᱢ ᱵᱟᱢ ᱵᱟᱛᱟᱣᱮᱜᱼᱟ, ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ, ᱛᱟᱦᱞᱮ ᱟᱞᱮᱭᱟᱜ ᱢᱟᱭᱟᱢ ᱫᱚ ᱞᱚᱞᱚᱜ ᱜᱮᱭᱟ᱾ ᱚᱱᱟ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱯᱚᱧᱪᱟᱱᱚᱱ ᱜᱚᱢᱠᱮ᱾ ᱱᱚᱝᱠᱟ ᱜᱮ ᱫᱮᱥ ᱫᱤᱥᱚᱢ ᱱᱤᱭᱩᱡᱽ ᱧᱮᱞ ᱛᱟᱵᱚᱱ ᱯᱮ ᱟᱨ ᱧᱮᱞ ᱦᱚᱪᱚ ᱠᱚᱯᱮ᱾ ᱱᱟᱣᱟ ᱱᱟᱣᱟ ᱠᱷᱚᱵᱚᱨ ᱠᱚ ᱟᱯᱮ ᱠᱚ ᱛᱟᱞᱟᱨᱮ ᱡᱟᱴᱟᱜ ᱡᱟᱨᱣᱟ ᱨᱮᱱᱟᱜ ᱤᱧ ᱨᱤᱠᱟᱹᱭᱟ᱾ ᱥᱟᱱᱟᱢ ᱠᱚ ᱱᱟᱯᱟᱭ ᱨᱮ ᱛᱟᱦᱮᱱ ᱯᱮ ᱟᱨ ᱢᱮᱲᱦᱮᱫ ᱛᱤ ᱢᱮᱲᱦᱮᱫ ᱡᱟᱸᱜᱟ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱫᱩᱞᱟᱹᱲ ᱡᱚᱦᱟᱨ᱾